ᱯᱨᱚᱡᱮᱠᱴ ᱥᱮᱫ ᱠᱷᱚᱱᱟᱜ ᱢᱤᱫᱴᱟᱝ ᱥᱚᱫᱚᱨᱤᱠᱚᱨᱚᱱ ᱦᱩᱭᱩᱜᱼᱟ, ᱟᱨ ᱚᱱᱟ ᱠᱷᱟᱹᱛᱤᱨ ᱚᱸᱰᱮ ᱢᱟᱱᱮ ᱢᱩᱨᱛᱤ ᱠᱚ ᱚᱪᱚᱜ ᱟᱠᱟᱫ ᱠᱤᱱᱟ᱾ ᱞᱮᱠᱤᱱ ᱡᱚᱠᱷᱚᱱ ᱟᱵᱚᱨᱮᱱ ᱟᱹᱫᱤᱵᱟᱹᱥᱤ ᱠᱚᱣᱟᱜ ᱡᱟᱦᱟᱸ ᱫᱷᱟᱨᱢᱤᱠ ᱥᱛᱷᱚᱞ ᱠᱟᱱᱟ, ᱚᱸᱰᱮ ᱯᱩᱨᱟᱹ ᱢᱟᱱᱮ ᱠᱨᱟᱲᱟ ᱠᱚ ᱯᱨᱚᱦᱟᱨᱮᱜᱼᱟ, ᱮᱠᱫᱚᱢ ᱴᱷᱚᱥ ᱯᱨᱚᱦᱟᱨᱮᱜᱼᱟ ᱠᱚ᱾ ᱟᱨᱦᱚᱸ ᱟᱭᱢᱟ ᱡᱟᱭᱜᱟ ᱨᱮᱦᱚᱸ ᱚᱱᱠᱟᱱ ᱵᱩᱨᱩ ᱢᱮᱱᱟᱜᱼᱟ, ᱫᱟᱜ ᱢᱮᱱᱟᱜᱼᱟ, ᱟᱵᱚᱣᱟᱜ ᱜᱟᱰᱟ ᱢᱮᱱᱟᱜᱼᱟ, ᱚᱱᱟ ᱡᱟᱭᱜᱟ ᱨᱮ ᱪᱮᱫᱟᱜ ᱯᱨᱚᱡᱮᱠᱴ ᱵᱟᱭ ᱞᱟᱹᱜᱩᱭᱮᱫᱼᱟ? ᱨᱟᱡᱽᱱᱚᱜᱚᱨ ᱵᱟᱡᱟᱨ ᱨᱮᱭᱟᱜ ᱥᱤᱫᱩ ᱠᱟᱹᱱᱦᱩ ᱪᱚᱣᱠ ᱨᱮ ᱥᱚᱫᱚᱨᱤᱠᱚᱨᱚᱱ ᱧᱩᱛᱩᱢ ᱛᱮ ᱴᱟᱴᱟ ᱥᱴᱤᱞ ᱥᱤᱫᱩ ᱠᱟᱹᱱᱦᱩᱣᱟᱜ ᱢᱩᱨᱛᱤ ᱚᱪᱚᱜ ᱠᱟᱛᱮ ᱢᱤᱫ ᱡᱟᱭᱜᱟ ᱨᱮ ᱫᱚᱦᱚ ᱠᱮᱫᱼᱟ᱾ 2 ᱪᱟᱸᱫᱚ ᱦᱩᱭ ᱛᱟᱭᱚᱢ ᱦᱚᱸ ᱠᱟᱹᱢᱤ ᱵᱟᱭ ᱮᱦᱚᱵ ᱞᱮᱱ ᱠᱷᱟᱹᱛᱤᱨ JBKC ᱥᱮᱫ ᱠᱷᱚᱱ ᱯᱨᱮᱢ ᱢᱟᱨᱰᱤᱭᱟᱜ ᱱᱮᱛᱨᱤᱛᱵ ᱨᱮ ᱴᱟᱴᱟ ᱥᱴᱤᱞ ᱠᱷᱤᱞᱟᱯ ᱨᱮ ᱵᱤᱨᱳᱫᱷ ᱨᱮᱞᱤ ᱠᱚ ᱚᱰᱚᱠ ᱠᱮᱫᱼᱟ᱾ ᱵᱤᱨᱳᱫᱷ ᱨᱮᱞᱤ ᱫᱚ ᱨᱟᱡᱽᱱᱚᱜᱚᱨ ᱨᱮᱭᱟᱜ ᱨᱟᱢᱫᱩ ᱪᱚᱣᱠ ᱠᱷᱚᱱ ᱨᱟᱡᱽᱱᱚᱜᱚᱨ ᱵᱞᱚᱠ ᱫᱷᱟᱹᱵᱤᱡ ᱥᱮᱴᱮᱨ ᱮᱱᱟ᱾ ᱵᱤᱨᱳᱫᱷ ᱨᱮᱞᱤ ᱡᱚᱠᱷᱚᱱ ᱴᱟᱴᱟ ᱥᱴᱤᱞ ᱦᱟᱭ ᱦᱟᱭ, ᱥᱤᱫᱩ ᱠᱟᱹᱱᱦᱩ ᱛᱤᱠᱤᱱᱟᱜ ᱚᱯᱚᱢᱟᱱ ᱵᱟᱞᱮ ᱥᱟᱦᱟᱣᱟ ᱮᱢᱟᱱ ᱱᱟᱨᱟ ᱠᱚ ᱞᱟᱜᱟᱣ ᱠᱮᱫᱼᱟ᱾ ᱵᱞᱚᱠ ᱥᱮᱴᱮᱨ ᱠᱟᱛᱮ BDO ᱰᱟᱝᱜᱩᱨ ᱠᱚᱲᱟ ᱜᱮᱭᱟᱯᱚᱱ ᱠᱚ ᱮᱢᱟᱫᱮᱭᱟ᱾ ᱴᱟᱴᱟ ᱥᱴᱤᱞ ᱢᱩᱨᱫᱟᱵᱟᱫ! ᱴᱟᱴᱟ ᱥᱴᱤᱞ ᱦᱟᱭ ᱦᱟᱭ! ᱴᱟᱴᱟ ᱥᱴᱤᱞ ᱦᱟᱭ ᱦᱟᱭ! सौंदर्यीकरण के नाम पर शहीदों का अपमान करना बंद करो। सौंदर्यीकरण के नाम पर शहीदों का अपमान करना बंद करो। सौंदर्यीकरण के नाम पर शहीदों का अपमान करना बंद करो। टाटा स्टील हाय हाय! टाटा स्टील हाय हाय! टाटा स्टील मुर्दाबाद! ᱟᱯᱮ ᱨᱟᱞᱤ ᱯᱮ ᱚᱰᱚᱠ ᱠᱮᱜᱼᱟ, ᱨᱟᱞᱤ ᱚᱰᱚᱠ ᱠᱟᱛᱮ ᱜᱮ BDO ᱜᱮᱭᱟᱯᱚᱱ ᱯᱮ ᱮᱢᱟ ᱫᱮᱭᱟ, ᱚᱱᱟ ᱫᱚ ᱪᱮᱫ ᱤᱭᱟᱹ ᱠᱟᱱᱟ? ᱡᱚᱛᱚ ᱠᱷᱚᱱ ᱢᱟᱲᱟᱝ ᱨᱮ ᱟᱹᱵᱤᱱᱟᱜ ᱪᱮᱱᱮᱞ ᱢᱟᱫᱽᱫᱷᱚᱢ ᱨᱮ ᱡᱟᱦᱟᱸ ᱛᱤᱱᱟᱹᱜ ᱜᱮ ᱫᱚᱨᱥᱚᱠ ᱠᱚ ᱢᱮᱱᱟᱜ ᱠᱚᱣᱟ, ᱡᱚᱛᱚ ᱜᱮ ᱟᱹᱞᱤᱧ ᱯᱨᱮᱢ ᱢᱟᱨᱰᱤ ᱥᱮᱫ ᱠᱷᱚᱱ, ᱯᱟᱦᱴᱟ ᱥᱮᱫ ᱠᱷᱚᱱᱟᱜ ᱞᱟᱥᱟᱲᱦᱮᱫ ᱡᱚᱦᱟᱨ᱾ ᱛᱮᱦᱮᱧ ᱟᱞᱮᱭᱟᱜ ᱠᱟᱨᱭᱚᱠᱨᱚᱢ ᱛᱟᱦᱮᱸ ᱠᱟᱱᱟ ᱨᱟᱡᱽᱱᱚᱜᱚᱨ ᱨᱟᱢᱫᱩ ᱪᱚᱠ ᱠᱷᱚᱱᱟᱜ ᱯᱨᱚᱠᱷᱚᱸᱰ ᱠᱟᱨᱭᱟᱞᱚᱭ BDO ᱦᱟᱹᱵᱤᱡ᱾ ᱱᱚᱣᱟ ᱛᱮᱦᱮᱧᱟᱜ ᱯᱨᱳᱜᱨᱟᱢ ᱨᱮᱭᱟᱜ ᱢᱤᱫᱴᱮᱱ ᱩᱫᱽᱫᱮᱥᱥᱚ ᱛᱟᱦᱮᱸ ᱠᱟᱱᱟ ᱡᱮ ᱯᱤᱪᱷᱞᱮ 2 ᱢᱟᱹᱦᱱᱟᱹ ᱠᱷᱚᱱᱟᱜ ᱟᱵᱚᱣᱟᱜ ᱨᱟᱡᱽᱱᱚᱜᱚᱨ ᱯᱨᱚᱠᱷᱚᱸᱰ ᱚᱱᱛᱚᱨᱜᱚᱛ ᱡᱟᱦᱟᱸ ᱥᱤᱫᱩ ᱠᱟᱹᱱᱦᱩ ᱪᱚᱠ ᱢᱮᱱᱟᱜᱼᱟ, ᱥᱤᱫᱩ ᱠᱟᱹᱱᱦᱩ ᱪᱚᱠ ᱨᱮ 2 ᱢᱟᱹᱦᱱᱟᱹ ᱦᱩᱭᱱᱟ, ᱞᱮᱠᱤᱱ ᱚᱸᱰᱮ ᱠᱷᱚᱱᱟᱜ ᱢᱩᱨᱛᱤ ᱚᱪᱚᱜ ᱠᱟᱛᱮ ᱠᱳᱱᱳ ᱚᱸᱰᱮᱱᱟᱜ ᱠᱟᱹᱢᱤ ᱜᱮ ᱵᱟᱭ ᱦᱩᱭᱩᱜ ᱠᱟᱱᱟ᱾ ᱮᱱᱠᱷᱟᱱ ᱱᱤᱛᱚᱝ ᱡᱟᱦᱟᱸ ᱜᱮ ᱟᱵᱚᱨᱮᱱ ᱥᱮᱫᱟᱭ ᱵᱤᱨ ᱵᱟᱱᱴᱟᱹ ᱠᱚ ᱡᱟᱦᱟᱸ ᱢᱟᱱᱮ ᱟᱵᱚᱨᱮᱱ ᱤᱝᱨᱮᱡᱽ ᱠᱚ ᱥᱟᱞᱟᱜ, ᱟᱵᱚᱨᱮᱱ ᱡᱚᱢᱤᱱᱫᱟᱨ ᱠᱚ ᱥᱟᱞᱟᱜ, ᱥᱟᱦᱩᱠᱟᱨ ᱠᱚ ᱥᱟᱞᱟᱜ ᱞᱟᱹᱲᱦᱟᱹᱭ ᱠᱟᱛᱮ ᱛᱮᱦᱮᱧ ᱟᱠᱚᱣᱟᱜ ᱚᱥᱛᱤᱛᱣᱚ, ᱟᱠᱚᱣᱟᱜ ᱦᱚᱠ ᱟᱹᱭᱫᱟᱹᱨᱤ ᱵᱟᱧᱪᱟᱣ ᱞᱟᱹᱜᱤᱫ ᱟᱠᱚᱣᱟᱜ ᱡᱤᱣᱤ ᱠᱚ ᱟᱞᱟᱭ ᱞᱟᱜ ᱛᱟᱦᱮᱱ᱾ ᱟᱨ ᱩᱱᱠᱩ ᱵᱤᱨ ᱵᱟᱱᱴᱟ ᱠᱚᱣᱟᱜ ᱛᱮᱦᱮᱧ ᱢᱤᱫᱴᱟᱝ ᱟᱹᱰᱤ ᱢᱟᱨᱟᱝ ᱚᱯᱚᱢᱟᱱ ᱦᱩᱭᱩᱜ ᱠᱟᱱᱟ ᱱᱚᱣᱟ ᱴᱟᱴᱟ ᱥᱴᱤᱞ ᱯᱟᱥᱴᱟ ᱥᱮᱫ ᱠᱷᱚᱱᱟᱜ᱾ ᱞᱮᱠᱤᱱ ᱱᱚᱣᱟ ᱫᱚ ᱢᱟᱱᱮ ᱟᱹᱰᱤ ᱵᱟᱝᱜᱮ ᱡᱩᱛᱩᱜ ᱠᱟᱱᱟ᱾ ᱪᱤᱠᱟᱹᱛᱮ 2 ᱪᱟᱸᱫᱚ ᱦᱩᱭᱱᱟ ᱚᱸᱰᱮ ᱢᱩᱨᱛᱤ ᱚᱪᱚᱜ ᱮᱱᱟ, ᱞᱮᱠᱤᱱ ᱡᱟᱦᱟᱱᱟᱜ ᱠᱳᱱᱳ ᱢᱤᱫᱴᱟᱝ ᱜᱟᱱ ᱚᱸᱰᱮ ᱠᱳᱱᱳ ᱠᱟᱹᱢᱤ ᱜᱮ ᱵᱟᱭ ᱦᱩᱭᱩᱜ ᱠᱟᱱᱟ᱾ ᱮᱱᱠᱷᱟᱱ ᱫᱚ ᱱᱚᱣᱟ ᱠᱷᱟᱹᱛᱤᱨ ᱛᱮᱜᱮ ᱟᱞᱮ ᱧᱮᱞ ᱧᱮᱞ ᱛᱮᱞᱮ ᱴᱷᱤᱠᱟᱹᱭᱮᱫᱼᱟ ᱡᱮ ᱵᱟᱝᱜᱮ ᱠᱟᱹᱦᱤ ᱱᱟ ᱠᱟᱹᱦᱤ ᱱᱚᱣᱟ ᱪᱮᱫ ᱯᱨᱚᱵᱞᱮᱢ ᱠᱚ ᱢᱮᱱᱟᱜᱼᱟ, ᱟᱨ ᱱᱚᱣᱟ ᱠᱷᱟᱹᱛᱤᱨ ᱟᱞᱮ ᱛᱮᱦᱮᱧ BDO ᱥᱟᱦᱮᱵᱽ ᱜᱮ ᱜᱮᱭᱟᱯᱚᱱ ᱞᱮ ᱮᱢᱟᱫᱮᱭᱟ ᱡᱮ ᱟᱢ 10 ᱫᱤᱱ ᱵᱷᱤᱛᱤᱨ ᱛᱮ ᱛᱮᱦᱮᱧ ᱱᱚᱣᱟ ᱡᱟᱦᱟᱸ ᱜᱮ ᱚᱸᱰᱮ ᱢᱮᱱᱟᱜᱼᱟ, ᱠᱟᱹᱢᱤ ᱢᱮᱱᱟᱜᱼᱟ, ᱚᱱᱟ ᱠᱟᱹᱢᱤ ᱟᱢ ᱮᱦᱚᱵ ᱠᱟᱛᱮᱫ 10 ᱫᱤᱱ ᱵᱷᱤᱛᱤᱨ ᱛᱮ ᱮᱦᱚᱵ ᱢᱮ, ᱟᱨ ᱵᱟᱝᱠᱷᱟᱱ ᱟᱞᱮ ᱟᱱᱫᱳᱞᱚᱱ ᱦᱩᱭ ᱫᱟᱲᱮᱭᱟᱜᱼᱟ ᱟᱨᱦᱚᱸ ᱩᱜᱽᱨᱚ ᱨᱩᱯᱮ ᱤᱫᱤᱭᱟ᱾ ᱪᱮᱫ ᱞᱮᱠᱟ ᱤᱱᱟᱹᱠᱷᱟᱱ ᱡᱟᱦᱟᱸ ᱴᱟᱴᱟ ᱥᱴᱤᱞ ᱨᱮ ᱠᱟᱹᱢᱤᱭᱮᱫᱼᱟ ᱠᱚ, ᱚᱱᱟ ᱪᱮᱫ ᱤᱱᱟᱹᱠᱷᱟᱱ ᱴᱟᱴᱟ ᱥᱴᱤᱞ ᱥᱟᱞᱟᱜ ᱯᱮ ᱧᱟᱯᱟᱢ ᱞᱮᱱᱟ? ᱧᱮᱞ ᱵᱤᱱ, ᱟᱞᱮ ᱫᱚ ᱚᱱᱟ ᱫᱚ ᱵᱟᱞᱮ ᱵᱟᱲᱟᱭᱟ, ᱠᱷᱟᱹᱞᱤ ᱡᱟᱱᱠᱟᱨᱤ ᱞᱮ ᱧᱟᱢ ᱟᱠᱟᱫᱼᱟ ᱡᱮ ᱵᱟᱝᱟ ᱴᱟᱴᱟ ᱥᱴᱤᱞ ᱥᱮᱫ ᱠᱷᱚᱱᱟᱜ ᱠᱟᱹᱢᱤ ᱮᱦᱚᱵᱚᱜ ᱠᱟᱱᱟ᱾ ᱞᱮᱠᱤᱱ ᱴᱟᱴᱟ ᱥᱴᱤᱞ ᱢᱟ ᱱᱤᱛᱚᱜ ᱱᱚᱝᱠᱟ ᱢᱮᱱᱟᱜᱼᱟ, ᱱᱤᱛᱚᱝ ᱪᱟᱞᱟᱣ ᱞᱮᱱᱟᱞᱮ BDO ᱥᱟᱦᱮᱵᱽ ᱥᱟᱞᱟᱜ, ᱢᱟᱱᱮ ᱱᱩᱱᱟᱹᱜ ᱱᱚᱝᱠᱟᱱ ᱱᱚᱝᱠᱟᱱ ᱦᱚᱸ ᱢᱮᱱᱟᱜ ᱠᱚᱣᱟ ᱡᱮ ᱠᱟᱹᱢᱤ ᱦᱩᱭᱩᱜ ᱠᱟᱱᱟ, ᱞᱮᱠᱤᱱ BDO ᱥᱟᱦᱮᱵᱽ ᱚᱱᱟ ᱨᱮᱭᱟᱜ ᱡᱟᱱᱠᱟᱨᱤ ᱵᱟᱹᱱᱩᱜᱼᱟ᱾ ᱮᱱᱠᱷᱟᱱ ᱟᱞᱮ ᱢᱟ ᱠᱷᱩᱫ ᱵᱟᱞᱮ ᱵᱟᱲᱟᱭ ᱫᱟᱲᱮᱭᱟᱜ ᱠᱟᱱᱟ ᱡᱮ ᱚᱠᱚᱭ ᱠᱟᱱᱟ ᱚᱠᱚᱭ ᱵᱟᱝ᱾ ᱠᱷᱟᱹᱞᱤ ᱡᱟᱱᱠᱟᱨᱤ ᱤᱱᱟᱹ ᱢᱮᱱᱟᱜᱼᱟ ᱡᱮ ᱴᱟᱴᱟ ᱥᱴᱤᱞ ᱡᱟᱦᱟᱸ ᱯᱨᱚᱡᱮᱠᱴ ᱪᱟᱞᱟᱜ ᱠᱟᱱᱟ, ᱚᱱᱟ ᱯᱨᱚᱡᱮᱠᱴ ᱥᱮᱫ ᱠᱷᱚᱱᱟᱜ ᱢᱤᱫᱴᱟᱝ ᱥᱚᱫᱚᱨᱤᱠᱚᱨᱚᱱ ᱦᱩᱭᱩᱜᱼᱟ, ᱟᱨ ᱚᱱᱟ ᱠᱷᱟᱹᱛᱤᱨ ᱚᱸᱰᱮ ᱢᱟᱱᱮ ᱢᱩᱨᱛᱤ ᱠᱚ ᱚᱪᱚᱜ ᱟᱠᱟᱫ ᱠᱤᱱᱟ᱾ ᱞᱮᱠᱤᱱ ᱡᱚᱠᱷᱚᱱ ᱠᱚ ᱚᱪᱚᱜ ᱠᱮᱫ ᱠᱤᱱᱟ ᱟᱨ ᱚᱪᱚᱜ ᱠᱟᱛᱮ ᱱᱤᱛᱚᱜ 2 ᱪᱟᱸᱫᱚ ᱦᱩᱭᱩᱜ ᱠᱟᱱᱟ, ᱢᱤᱫᱴᱟᱝ ᱦᱚᱸ ᱠᱟᱹᱢᱤ ᱵᱟᱭ ᱪᱟᱞᱟᱜ ᱠᱟᱱᱟ᱾ ᱮᱱᱠᱷᱟᱱ ᱪᱮᱫ ᱠᱟᱨᱚᱱ ᱠᱟᱱᱟ ᱵᱷᱟᱹᱭ? ᱠᱟᱹᱦᱤ ᱱᱟ ᱠᱟᱹᱦᱤ ᱴᱟᱴᱟ ᱥᱴᱤᱞ ᱱᱚᱣᱟ ᱨᱮ ᱞᱟᱯᱟᱨᱣᱟᱦᱤ ᱟᱠᱟᱫ, ᱱᱩᱭ ᱢᱟᱱᱮ ᱟᱞᱮᱨᱮᱱ ᱢᱩᱨᱛᱤᱭᱟ, ᱟᱞᱮᱨᱮᱱ ᱥᱟᱦᱤᱫ ᱠᱚ ᱟᱯᱢᱟᱱᱮᱜᱼᱟ᱾ ᱚᱱᱟ ᱠᱷᱟᱹᱛᱤᱨ ᱛᱮ ᱛᱮᱦᱮᱧ ᱟᱞᱮ ᱴᱟᱴᱟ ᱥᱴᱤᱞ ᱵᱤᱨᱩᱫᱽ ᱨᱮ ᱛᱮᱦᱮᱧ ᱨᱮᱞᱤ ᱞᱮ ᱚᱰᱚᱠ ᱠᱮᱜᱼᱟ ᱟᱨ BDO ᱥᱟᱦᱮᱵᱽ ᱜᱮᱭᱟᱯᱚᱱ ᱞᱮ ᱮᱢᱟᱫᱮᱭᱟ᱾ ᱨᱟᱡᱚᱥᱛᱷᱟᱱ ᱞᱩᱜᱩ ᱵᱩᱨᱩ ᱢᱤᱫᱴᱮᱱ ᱱᱚᱰᱮ ᱦᱟᱭᱰᱮᱞ ᱯᱟᱣᱟᱨ ᱠᱳᱢᱯᱟᱱᱤ ᱢᱤᱫᱴᱮᱱ ᱱᱚᱰᱮ ᱰᱮᱢ ᱮ ᱛᱮᱭᱟᱨᱮᱜᱼᱟ, ᱚᱱᱟ ᱥᱚᱢᱵᱚᱱᱫᱷ ᱛᱮ ᱪᱮᱫ ᱮᱢ? ᱮᱠᱫᱚᱢ ᱵᱤᱞᱠᱩᱞ ᱱᱚᱣᱟ ᱥᱚᱢᱵᱚᱱᱫᱷ ᱛᱮᱞᱤᱧ ᱢᱮᱱᱟ, ᱧᱮᱞ ᱵᱤᱱ, ᱡᱟᱦᱟᱸ ᱠᱮᱱᱫᱨᱚ ᱥᱚᱨᱠᱟᱨ ᱢᱤᱫᱴᱮᱱ ᱯᱨᱚᱡᱮᱠᱴ ᱮ ᱟᱹᱜᱩᱭᱮᱜᱼᱟ, ᱢᱟᱱᱮ ᱟᱵᱚᱣᱟᱜ ᱡᱟᱦᱟᱸ ᱞᱩᱜᱩ ᱵᱩᱨᱩ ᱢᱮᱱᱟᱜᱼᱟ ᱞᱟᱞᱯᱟᱱᱤᱭᱟ ᱨᱮ, ᱵᱳᱠᱟᱨᱳ ᱡᱤᱞᱟ ᱨᱮ, ᱚᱸᱰᱮ ᱞᱩᱜᱩ ᱵᱩᱨᱩ ᱨᱮ ᱢᱤᱫᱴᱮᱱ ᱦᱟᱭᱰᱮᱞ ᱯᱟᱣᱟᱨ ᱯᱞᱟᱱᱴ ᱮ ᱵᱟᱹᱭᱥᱟᱹᱣ ᱨᱮᱭᱟᱜ ᱯᱨᱳᱜᱨᱟᱢ ᱟᱠᱟᱫ 1500 ᱢᱮᱜᱟᱣᱟᱴ ᱨᱮᱭᱟᱜ᱾ ᱟᱪᱪᱷᱟ, ᱱᱚᱣᱟ ᱟᱹᱵᱤᱱ ᱧᱮᱞ ᱵᱤᱱ, ᱮᱠ ᱛᱚ ᱢᱟᱲᱟᱝ ᱦᱚᱸ ᱥᱟᱱᱛᱟᱲᱟᱜ ᱯᱟᱨᱟᱥᱱᱟᱛᱷ ᱯᱟᱦᱟᱲ ᱦᱚᱸ JN ᱠᱚᱣᱟᱜ ᱦᱟᱛ ᱨᱮ ᱪᱟᱞᱟᱣ ᱮᱱᱟ, ᱟᱨ ᱱᱚᱣᱟ ᱡᱩᱫᱤ ᱢᱤᱫᱴᱮᱱ ᱯᱨᱚᱡᱮᱠᱴ ᱞᱟᱹᱜᱩᱭᱮᱱᱟ, ᱱᱚᱣᱟ ᱫᱚ ᱠᱟᱹᱦᱤ ᱱᱟ ᱠᱟᱹᱦᱤ ᱟᱵᱚᱨᱮᱱ ᱟᱹᱫᱤᱵᱟᱹᱥᱤ ᱠᱚᱣᱟᱜ ᱡᱟᱦᱟᱸ ᱫᱷᱟᱨᱢᱤᱠ ᱥᱛᱷᱚᱞ ᱠᱟᱱᱟ, ᱚᱸᱰᱮ ᱯᱩᱨᱟᱹ ᱢᱟᱱᱮ ᱠᱨᱟᱲᱟ ᱠᱚ ᱯᱨᱚᱦᱟᱨᱮᱜᱼᱟ, ᱮᱠᱫᱚᱢ ᱴᱷᱚᱥ ᱯᱨᱚᱦᱟᱨᱮᱜᱼᱟ ᱠᱚ᱾ ᱟᱨᱦᱚᱸ ᱟᱭᱢᱟ ᱡᱟᱭᱜᱟ ᱨᱮᱦᱚᱸ ᱚᱱᱠᱟᱱ ᱵᱩᱨᱩ ᱢᱮᱱᱟᱜᱼᱟ, ᱫᱟᱜ ᱢᱮᱱᱟᱜᱼᱟ, ᱟᱵᱚᱣᱟᱜ ᱜᱟᱰᱟ ᱢᱮᱱᱟᱜᱼᱟ, ᱚᱱᱟ ᱡᱟᱭᱜᱟ ᱨᱮ ᱪᱮᱫᱟᱜ ᱯᱨᱚᱡᱮᱠᱴ ᱵᱟᱭ ᱞᱟᱹᱜᱩᱭᱮᱫᱼᱟ ᱠᱮᱱᱫᱨᱚ ᱥᱚᱨᱠᱟᱨ? ᱡᱟᱦᱟᱸ ᱨᱮ ᱟᱵᱚᱣᱟᱜ ᱩᱱᱟᱹᱜ ᱢᱟᱨᱟᱝ ᱫᱷᱟᱨᱢᱤᱠ ᱥᱛᱷᱚᱞ ᱢᱮᱱᱟᱜᱼᱟ, ᱡᱟᱦᱟᱸ ᱜᱮᱵᱚ ᱢᱮᱱᱟ ᱞᱩᱜᱩ ᱵᱩᱨᱩ, ᱜᱷᱟᱱᱴᱟ ᱵᱟᱲᱮ, ᱡᱟᱦᱟᱸ ᱩᱱᱟᱹᱜ ᱢᱟᱨᱟᱝ ᱫᱷᱟᱨᱢᱤᱠ ᱥᱛᱷᱚᱞ ᱛᱟᱵᱚ ᱢᱮᱱᱟᱜᱼᱟ, ᱚᱱᱟ ᱡᱟᱭᱜᱟ ᱨᱮ ᱱᱤᱛᱚᱝ ᱱᱩᱠᱩ ᱵᱟᱦᱨᱮ ᱨᱮᱱ ᱦᱚᱲ ᱠᱮᱱᱫᱨᱚ ᱥᱚᱨᱠᱟᱨᱟᱜ ᱱᱚᱡᱚᱨ ᱪᱟᱞᱟᱣ ᱠᱟᱱᱟ᱾ ᱟᱨ ᱡᱩᱫᱤ ᱱᱚᱣᱟ ᱯᱨᱚᱡᱮᱠᱴ ᱚᱸᱰᱮ ᱞᱟᱹᱜᱩᱜᱼᱟ, ᱮᱱᱠᱷᱟᱱ ᱠᱟᱹᱡ ᱠᱟᱹᱡ ᱛᱮ ᱚᱸᱰᱮ ᱧᱮᱞ ᱵᱤᱱ ᱵᱟᱦᱨᱮ ᱨᱮᱱ ᱦᱚᱲ ᱠᱚ ᱵᱚᱞᱚᱱᱟ, ᱟᱨ ᱟᱵᱚᱣᱟᱜ ᱡᱟᱦᱟᱸ ᱫᱷᱟᱨᱢᱤᱠ ᱥᱛᱷᱚᱞ ᱠᱟᱱᱟ, ᱚᱸᱰᱮ ᱵᱟᱦᱨᱮ ᱨᱮᱱ ᱦᱮᱡ ᱠᱟᱛᱮ ᱮᱢᱟᱱ ᱛᱮᱢᱟᱱ ᱠᱟᱛᱮ ᱚᱸᱰᱮ ᱟᱵᱚ ᱞᱟᱥᱴ ᱴᱟᱭᱤᱢ ᱨᱮ ᱱᱚᱝᱠᱟ ᱦᱩᱭᱩᱜᱼᱟ ᱡᱮ ᱟᱵᱚ ᱚᱸᱰᱮ ᱵᱚᱞᱚ ᱦᱚᱸ ᱵᱟᱵᱚ ᱫᱟᱲᱮᱭᱟᱜᱼᱟ᱾ ᱟᱹᱵᱤᱱ ᱵᱤᱱ ᱧᱮᱞ ᱫᱟᱲᱮᱭᱟᱜᱼᱟ, ᱡᱟᱦᱟᱸ ᱥᱮᱫᱟᱭ ᱠᱚ ᱢᱮᱱᱟ ᱨᱟᱡᱽ ᱨᱟᱯᱟ ᱢᱤᱫᱴᱮᱱ ᱛᱟᱦᱮᱸ ᱠᱟᱱᱟ, ᱟᱵᱚ ᱥᱟᱱᱛᱟᱲ ᱠᱚ ᱨᱟᱡᱽ ᱨᱟᱯᱟ ᱨᱮ ᱡᱟᱦᱟᱸ ᱛᱤᱱᱟᱹᱜ ᱜᱮ ᱜᱚᱡ ᱛᱩᱯᱩᱱᱤᱭᱟᱹ ᱠᱚ ᱚᱸᱰᱮ ᱵᱚ ᱪᱟᱞᱟᱣ ᱟᱠᱟᱱ, ᱨᱟᱡᱽ ᱨᱟᱯᱟ ᱪᱟᱞᱟᱣ ᱠᱟᱛᱮ ᱱᱤᱛᱚᱜ ᱚᱸᱰᱮᱱᱟᱜ ᱛᱩᱯᱩᱱᱤᱭᱟᱹ ᱜᱷᱟᱴ ᱨᱮ ᱟᱵᱚᱨᱮᱱ ᱡᱟᱦᱟᱸᱭ ᱠᱚ ᱜᱚᱡ ᱠᱚᱣᱟ ᱠᱚ, ᱩᱱᱠᱩ ᱠᱚ ᱛᱩᱯᱩ ᱠᱚᱣᱟ, ᱢᱮᱱᱠᱷᱟᱱ ᱱᱤᱛᱚᱜ ᱨᱟᱡᱽ ᱨᱟᱯᱟ ᱢᱚᱱᱫᱤᱨ ᱨᱮ ᱟᱵᱚ ᱟᱹᱫᱤᱵᱟᱹᱥᱤ ᱠᱚ, ᱟᱵᱚ ᱥᱟᱱᱛᱟᱲ ᱠᱚ ᱚᱸᱰᱮ ᱵᱚᱞᱚ ᱵᱟᱵᱚ ᱫᱟᱲᱮᱭᱟᱜ ᱠᱟᱱᱟ᱾ ᱚᱸᱰᱮ ᱵᱟᱦᱨᱮ ᱨᱮᱱ ᱦᱚᱲ ᱪᱤᱞᱤ ᱪᱤᱞᱤ ᱠᱚ ᱦᱮᱡ ᱠᱟᱛᱮ ᱱᱚᱝᱠᱟ ᱠᱚ ᱯᱮᱨᱮᱡ ᱮᱱᱟ ᱯᱩᱡᱟᱨᱤ ᱢᱩᱡᱟᱨᱤ, ᱱᱤᱛᱚᱜ ᱫᱚ ᱚᱸᱰᱮ ᱵᱚᱞᱚ ᱦᱚᱸ ᱢᱩᱥᱠᱤᱞᱚᱜ ᱠᱟᱱᱟ᱾ ᱚᱱᱠᱟ ᱜᱮ ᱠᱟᱞ ᱠᱚ ᱡᱩᱫᱤ ᱢᱟᱱ ᱞᱤᱭᱟ ᱚᱸᱰᱮ ᱦᱚᱸ ᱞᱩᱜᱩᱵᱩᱨᱩ ᱨᱮ ᱦᱟᱭᱰᱮᱞ ᱯᱟᱣᱟᱨ ᱯᱞᱟᱱᱴ ᱞᱟᱜᱟᱜᱼᱟ, ᱮᱱᱠᱷᱟᱱ ᱵᱟᱦᱨᱮ ᱵᱟᱦᱨᱮ ᱛᱮ ᱜᱚᱴᱟ ᱠᱚ ᱮᱥᱮᱫᱚᱜᱼᱟ ᱵᱟᱦᱨᱮ ᱨᱮᱱ ᱦᱚᱲ, ᱚᱲᱟᱜ ᱫᱩᱣᱟᱹᱨ ᱦᱟᱥᱟ ᱡᱟᱭᱜᱟ ᱠᱚ ᱠᱤᱨᱤᱧᱟᱠᱚ, ᱵᱤᱨ ᱵᱩᱨᱩ ᱡᱚᱛᱚ ᱡᱟᱦᱟᱸ ᱛᱤᱱᱟᱹᱜ ᱠᱚᱥᱴᱚ ᱢᱚᱥᱴᱚ ᱛᱮ ᱟᱵᱚᱨᱮᱱ ᱦᱚᱲ ᱠᱚ ᱵᱤᱨ ᱵᱩᱨᱩ ᱢᱟᱜ ᱯᱷᱟᱫᱟ ᱠᱟᱛᱮ ᱚᱲᱟᱜ ᱫᱩᱣᱟᱹᱨ ᱠᱚ ᱵᱮᱱᱟᱣ ᱞᱟᱜ ᱛᱟᱦᱮᱱ, ᱚᱱᱟ ᱠᱚ ᱠᱟᱹᱡ ᱠᱟᱹᱡ ᱛᱮ ᱜᱚᱴᱟ ᱠᱚ ᱚᱫᱷᱤᱜᱨᱚᱦᱚᱱᱟ, ᱟᱨ ᱞᱟᱥᱴ ᱚᱸᱰᱮ ᱠᱷᱚᱱᱟᱜ ᱦᱚᱸᱠᱚ ᱞᱟᱜᱟ ᱵᱚᱱᱟ᱾ ᱟᱨ ᱟᱵᱚᱣᱟᱜ ᱫᱷᱟᱨᱢᱤᱠ ᱡᱟᱦᱟᱸ ᱢᱟᱱᱮ ᱫᱷᱟᱨᱢᱤᱠ ᱥᱚᱝᱥᱛᱷᱟ ᱢᱮᱱᱟᱜᱼᱟ, ᱫᱷᱟᱨᱢᱤᱠ ᱡᱟᱦᱟᱸ ᱟᱵᱚᱣᱟᱜ ᱤᱭᱟᱹ, ᱫᱷᱟᱨᱢᱤᱠ ᱟᱵᱚᱣᱟᱜ ᱡᱟᱦᱟᱸ ᱢᱮᱱᱟᱜᱼᱟ, ᱢᱟᱦᱟᱛᱣᱟᱠᱟᱝᱠᱷᱟ ᱢᱮᱱᱟᱜᱼᱟ, ᱚᱱᱟ ᱠᱚ ᱡᱚᱛᱚ ᱠᱚ ᱨᱟᱹᱯᱩᱫ ᱜᱤᱰᱤᱭᱟ ᱛᱟᱵᱚ ᱵᱟᱦᱨᱮ ᱨᱮᱱ ᱦᱚᱲ᱾ ᱛᱚ ᱚᱱᱟ ᱫᱚ ᱟᱹᱰᱤ ᱢᱟᱨᱟᱝ ᱥᱟᱡᱤᱥ ᱠᱟᱱᱟ ᱠᱮᱱᱫᱨᱚ ᱥᱚᱨᱠᱟᱨᱟᱜ᱾ ᱱᱚᱣᱟ ᱵᱟᱵᱚᱫ ᱛᱮ ᱠᱤᱪᱷᱩ ᱫᱤᱱ ᱢᱟᱲᱟᱝ ᱨᱮ ᱡᱟᱱᱠᱟᱨᱤ ᱞᱤᱧ ᱧᱟᱢ ᱟᱠᱟᱫᱼᱟ ᱡᱮ ᱟᱵᱚᱨᱮᱱ ᱢᱟᱹᱡᱷᱤ ᱯᱟᱨᱜᱟᱱᱟ ᱢᱟᱦᱟᱞ ᱠᱚ ᱪᱟᱞᱟᱣ ᱠᱟᱛᱮ ᱞᱩᱜᱩᱵᱩᱨᱩ ᱚᱱᱟ ᱜᱷᱟᱱᱴᱟ ᱵᱟᱲᱮ ᱨᱮᱱᱟᱜ ᱪᱟᱹᱴᱟᱹᱱᱤ ᱨᱮ ᱪᱟᱞᱟᱣ ᱠᱟᱛᱮ ᱠᱚ ᱜᱟᱞᱚᱪ ᱟᱠᱟᱫᱼᱟ, ᱢᱮᱱᱠᱷᱟᱱ ᱛᱤᱱᱟᱹᱜ ᱪᱮᱫ ᱠᱚ ᱥᱟᱠᱥᱮᱥ ᱟᱠᱟᱱᱟ ᱱᱚᱣᱟ ᱠᱚᱨᱮᱱᱟᱜ ᱢᱟᱱᱮ ᱩᱱᱟᱹᱜ ᱡᱟᱱᱠᱟᱨᱤ ᱵᱟᱹᱱᱩᱜᱼᱟ, ᱞᱮᱠᱤᱱ ᱵᱤᱥᱮᱥ ᱥᱩᱛᱨᱚ ᱛᱮ ᱱᱤᱱᱟᱹᱜ ᱞᱤᱧ ᱵᱟᱲᱟᱭ ᱧᱟᱢ ᱠᱟᱱᱟ ᱡᱮ ᱵᱟᱝ ᱩᱱᱠᱩ ᱦᱚᱸ ᱯᱩᱨᱟᱹ ᱯᱩᱨᱡᱳᱨ ᱵᱤᱨᱳᱫᱷ ᱨᱮ ᱢᱮᱱᱟᱜ ᱠᱚᱣᱟ᱾ ᱟᱨ ᱟᱹᱞᱤᱧ ᱦᱚᱸ JBKSS ᱯᱟᱦᱴᱟ ᱥᱮᱫ ᱠᱷᱚᱱᱟᱜ ᱱᱚᱣᱟ ᱦᱟᱭᱰᱮᱞ ᱯᱟᱣᱟᱨ ᱯᱞᱟᱱᱴ ᱯᱨᱚᱡᱮᱠᱴ ᱫᱚ ᱟᱹᱞᱤᱧ ᱦᱚᱸᱞᱤᱧ ᱵᱤᱨᱳᱫᱷᱮᱜᱼᱟ᱾ ᱪᱤᱠᱟᱹᱛᱮ ᱟᱨᱚ ᱟᱭᱢᱟ ᱡᱟᱭᱜᱟ ᱢᱮᱱᱟᱜᱼᱟ, ᱚᱱᱟ ᱡᱟᱭᱜᱟ ᱨᱮ ᱯᱨᱚᱡᱮᱠᱴ ᱵᱮᱱᱟᱣ ᱢᱟ ᱠᱳᱱᱳ ᱟᱯᱚᱛᱛᱤ ᱵᱟᱹᱱᱩᱜᱼᱟ, ᱞᱮᱠᱤᱱ ᱡᱟᱦᱟᱸ ᱨᱮ ᱥᱟᱱᱛᱟᱲ ᱠᱚᱣᱟᱜ ᱢᱤᱫᱴᱟᱝ ᱫᱷᱟᱨᱢᱤᱠ ᱥᱚᱝᱥᱛᱷᱟ ᱠᱟᱱᱟ, ᱡᱟᱦᱟᱸ ᱨᱮᱠᱚ ᱢᱮᱱᱟ ᱢᱩᱥᱞᱤᱢ ᱠᱚ ᱠᱷᱟᱱ ᱦᱩᱭ ᱫᱟᱲᱮᱭᱟᱜᱼᱟ ᱟᱠᱚᱣᱟᱜ ᱢᱟᱠᱠᱟ ᱢᱟᱫᱤᱱᱟ ᱢᱮᱱᱟᱜᱼᱟ, ᱚᱱᱠᱟᱜᱮ ᱟᱵᱚᱣᱟᱜ ᱩᱱᱟᱹᱜ ᱢᱟᱨᱟᱝ ᱚᱱᱟ ᱫᱷᱟᱨᱢᱤᱠ ᱥᱛᱷᱚᱞ ᱛᱟᱵᱚ ᱞᱩᱜᱩᱵᱩᱨᱩ ᱢᱮᱱᱟᱜᱼᱟ, ᱚᱱᱟ ᱡᱟᱭᱜᱟ ᱨᱮ ᱡᱩᱫᱤ ᱱᱚᱝᱠᱟᱱᱟᱜ ᱠᱚ ᱯᱨᱚᱡᱮᱠᱴ ᱠᱚ ᱞᱟᱜᱟᱜᱼᱟ, ᱮᱱᱠᱷᱟᱱ ᱟᱹᱰᱤ ᱵᱚ ᱫᱤᱠᱠᱟᱛᱚᱜᱼᱟ, ᱤᱱ ᱯᱷᱤᱭᱩᱪᱟᱨ ᱟᱵᱚ ᱟᱹᱰᱤ ᱫᱤᱠᱠᱟᱛ ᱦᱩᱭᱩᱜᱼᱟ᱾